ᱫᱮᱞᱟ ᱠᱚ ᱟᱵᱚ ᱥᱟᱹᱨᱤ ᱥᱟᱹᱨᱤ ᱜᱮ ᱥᱚᱨᱦᱟᱭ ᱟᱹᱰᱤ ᱥᱚᱨᱚᱥ, ᱟᱹᱰᱤ ᱢᱚᱡᱽ, ᱟᱹᱰᱤ ᱱᱟᱯᱟᱭ ᱥᱚᱨᱦᱟᱭ ᱠᱟᱱ ᱛᱟᱵᱚᱱᱟ, ᱡᱟᱦᱟᱸ ᱫᱚ ᱟᱵᱚ ᱡᱚᱛᱚ ᱠᱷᱚᱱ ᱞᱟᱹᱴᱩ ᱯᱚᱨᱚᱵᱽ ᱠᱟᱱ ᱛᱟᱵᱚᱱᱟ ᱥᱚᱨᱦᱟᱭ᱾ ᱵᱚᱪᱷᱚᱨ ᱵᱚᱪᱷᱚᱨ ᱥᱟᱹᱜᱩᱱ ᱥᱚᱨᱦᱟᱭ, ᱵᱟᱝᱜᱟᱞ, ᱵᱤᱦᱟᱨ, ᱡᱷᱟᱲᱠᱷᱚᱸᱰ ᱜᱚᱴᱟ ᱜᱮ ᱠᱚ ᱫᱤᱞ ᱫᱤᱞᱟᱹᱣᱟ᱾ ᱭᱟᱱᱤ ᱟᱵᱚ ᱥᱚᱨᱦᱟᱭ ᱫᱚ ᱟᱹᱰᱤ ᱱᱟᱯᱟᱭ, ᱟᱹᱰᱤ ᱥᱚᱨᱚᱥ ᱯᱚᱨᱚᱵᱽ ᱠᱟᱱ ᱛᱟᱵᱚᱱᱟ, ᱡᱟᱦᱟᱸ ᱫᱚ ᱟᱵᱚ ᱥᱟᱺᱜᱤᱧ ᱥᱟᱺᱜᱤᱧ ᱫᱤᱥᱚᱢ ᱠᱷᱚᱱ ᱠᱟᱹᱢᱤ ᱠᱷᱚᱱ ᱨᱩᱣᱟᱹᱲ ᱠᱟᱛᱮ ᱭᱟ ᱠᱟᱹᱢᱤ ᱠᱷᱚᱱ ᱵᱚᱱ ᱥᱮᱴᱮᱨᱚᱜ ᱠᱟᱱᱟ ᱥᱟᱹᱨᱤ ᱥᱚᱨᱦᱟᱭ ᱨᱮ, ᱡᱟᱦᱟᱱᱟᱜ ᱨᱮ ᱵᱟᱝ ᱨᱮᱦᱚᱸ᱾ ᱟᱨ ᱥᱟᱹᱨᱤ ᱥᱚᱨᱦᱟᱭ ᱟᱨ ᱥᱚᱨᱦᱟᱭ ᱯᱚᱨᱚᱵᱽ ᱨᱮᱜᱮ ᱟᱵᱚᱨᱮᱱ ᱯᱚᱨᱤᱵᱟᱨ ᱥᱟᱶ, ᱵᱚᱭᱦᱟ ᱢᱤᱥᱨᱟ ᱥᱟᱶ ᱢᱚᱡᱽ ᱛᱮ ᱫᱩᱲᱩᱵ ᱧᱟᱯᱟᱢ ᱠᱟᱛᱮ ᱫᱟᱠᱟ ᱩᱛᱩ ᱵᱚᱱ ᱡᱚᱢ ᱫᱟᱲᱮᱭᱟᱜ ᱠᱟᱱᱟ᱾ ᱥᱟᱹᱨᱤ ᱥᱟᱹᱨᱤ ᱠᱟᱱᱟ ᱥᱮ ᱵᱟᱝ ᱠᱟᱱᱟ, ᱥᱮ ᱵᱟᱝ ᱜᱟᱛᱮ ᱠᱚ? ᱯᱞᱤᱡᱽ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱛᱚ ᱚᱱᱟ ᱞᱟᱹᱜᱤᱫ ᱛᱮ ᱥᱟᱹᱜᱩᱱ ᱥᱚᱨᱦᱟᱭ ᱟᱹᱰᱤ ᱱᱟᱯᱟᱭ ᱜᱮ, ᱟᱹᱰᱤ ᱥᱚᱨᱚᱥ ᱜᱮ, ᱟᱹᱰᱤ ᱢᱚᱡᱽ, ᱟᱹᱰᱤ ᱨᱳᱢᱟᱱᱴᱤᱠ ᱟᱲᱟᱝ ᱨᱮ ᱢᱮᱱᱟᱜᱼᱟ, ᱡᱟᱦᱟᱸ ᱫᱚ ᱟᱵᱚᱨᱮᱱ ᱥᱚᱵᱥᱮ ᱥᱩᱯᱟᱨ ᱥᱤᱝᱜᱟᱨ ᱥᱴᱟᱨ ᱠᱟᱱ ᱛᱟᱵᱚᱱᱟᱭ ᱥᱴᱤᱯᱷᱮᱱ ᱫᱟᱫᱟ᱾ ᱟᱨ ᱩᱱᱤᱭᱟᱜ ᱥᱴᱩᱰᱤᱭᱳ ᱠᱷᱚᱱ ᱜᱮ ᱢᱤᱭᱩᱡᱤᱠ ᱦᱚᱸ ᱦᱩᱭ ᱠᱟᱱᱟ, ᱟᱨ ᱩᱱᱤᱭᱟᱜ ᱥᱴᱩᱰᱤᱭᱳ ᱠᱷᱚᱱ ᱜᱮ ᱨᱮᱠᱚᱨᱰᱤᱝ ᱦᱚᱸ ᱦᱩᱭ ᱠᱟᱱᱟ, ᱟᱨ ᱥᱮᱨᱮᱧ ᱦᱚᱸ ᱩᱱᱤ ᱜᱮ ᱥᱮᱨᱮᱧ ᱠᱟᱜ ᱛᱟᱵᱚᱱᱟ᱾ ᱡᱟᱦᱟᱸ ᱫᱚ ᱱᱤᱭᱟᱹ ᱵᱷᱤᱰᱤᱭᱳ ᱨᱮ ᱡᱟᱦᱟᱸᱭ ᱪᱤᱞᱤ ᱠᱚ ᱢᱮᱛᱟᱭ ᱠᱮᱭᱟ, ᱥᱴᱳᱨᱤ ᱠᱨᱤᱭᱮᱴ ᱠᱟᱜ ᱛᱟᱵᱚᱱᱟ ᱰᱟᱭᱨᱮᱠᱴᱚᱨ ᱠᱟᱱ ᱛᱟᱵᱚᱱᱟ ᱟᱜᱟᱥᱴᱟᱱ ᱫᱟ, ᱨᱳᱢᱟᱱᱴᱤᱠ ᱛᱤᱱᱟᱹᱜ ᱵᱟᱹᱲᱤᱡ ᱦᱩᱭᱩᱜ ᱵᱚᱞᱚ ᱢᱮᱱᱟᱜᱼᱟ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱚᱞ ᱠᱟᱱ ᱛᱟᱵᱚᱱᱟᱭ ᱨᱤᱪᱟ ᱢᱩᱨᱢᱩ᱾ ᱳᱠᱮ᱾ ᱵᱚᱪᱷᱚᱨ ᱵᱚᱪᱷᱚᱨ ᱥᱟᱹᱜᱩᱱ ᱥᱚᱦᱨᱟᱭ ᱥᱚᱦᱚᱨ ᱥᱮᱴᱮᱨ ᱟᱵᱚ ᱛᱟᱞᱟ᱾ ᱟᱥᱟᱢ, ᱵᱟᱝᱜᱟᱞ, ᱵᱤᱦᱟᱨ, ᱡᱷᱟᱲᱠᱷᱚᱸᱰ, ᱱᱮᱯᱟᱞ ᱜᱚᱴᱟ ᱨᱟᱹᱥᱠᱟᱹ ᱛᱮ ᱫᱩᱞ ᱫᱩᱞᱟᱹ ᱥᱟᱱᱛᱟᱞ ᱟᱹᱛᱩ᱾ ᱳ ᱵᱚᱭᱦᱟ, ᱟᱥᱟᱢ, ᱵᱟᱝᱜᱟᱞ, ᱵᱤᱦᱟᱨ, ᱡᱷᱟᱲᱠᱷᱚᱸᱰ, ᱱᱮᱯᱟᱞ ᱜᱚᱴᱟ ᱨᱟᱹᱥᱠᱟᱹ ᱛᱮ ᱫᱩᱞ ᱫᱩᱞᱟᱹ ᱥᱟᱱᱛᱟᱞ ᱟᱹᱛᱩ ᱠᱚ᱾ ᱦᱟᱯᱮ, ᱦᱟᱯᱮ, ᱟᱞᱚᱯᱮ ᱫᱟᱹᱲ ᱦᱟᱛᱟᱲᱟ᱾ ᱟᱨᱦᱚᱸ ᱢᱤᱫᱴᱮᱱ ᱨᱳᱢᱟᱱᱴᱤᱠ, ᱟᱹᱰᱤ ᱫᱚᱨᱫᱽᱱᱟᱠ, ᱟᱹᱰᱤ ᱢᱳᱴᱤᱵᱷᱮᱥᱚᱱ ᱥᱮᱨᱮᱧ ᱠᱟᱱᱟ, ᱡᱟᱦᱟᱸ ᱫᱚ ᱟᱜᱟᱨ ᱡᱟᱦᱟᱸᱭ ᱨᱮᱱ ᱵᱟᱹᱦᱩ ᱠᱩᱲᱤ ᱠᱚ ᱟᱜᱟᱨ ᱟᱯᱮ ᱵᱟᱹᱜᱤ ᱠᱟᱛᱮ ᱠᱚ ᱫᱟᱹᱲ ᱵᱟᱹᱜᱤ ᱟᱠᱟᱫ ᱯᱮᱭᱟ, ᱭᱟ ᱯᱷᱤᱨ ᱠᱚ ᱟᱯᱮ ᱯᱮ ᱪᱷᱟᱰᱟ ᱪᱷᱟᱹᱰᱤ ᱟᱠᱟᱱᱟ, ᱭᱟ ᱯᱷᱤᱨ ᱪᱮᱫ ᱵᱟᱵᱚᱫ ᱯᱮ ᱵᱟᱹᱜᱤ ᱟᱠᱟᱱᱟ᱾ ᱛᱚ ᱥᱚᱨᱦᱟᱭ ᱥᱮᱨᱮᱧ ᱠᱟᱱᱟ, ᱡᱟᱦᱟᱸ ᱫᱚ ᱥᱴᱤᱯᱷᱮᱱ ᱫᱟᱫᱟ ᱜᱮ ᱥᱮᱨᱮᱧ ᱟᱠᱟᱫ ᱛᱟᱵᱚᱱᱟ, ᱡᱟᱦᱟᱸ ᱠᱚ ᱢᱮᱛᱟᱜ ᱠᱟᱱᱟ ᱠᱟᱰᱟ ᱜᱩᱯᱤ᱾ ᱧᱩᱦᱩᱢ ᱧᱤᱫᱟᱹ ᱛᱮᱫᱮᱡ ᱢᱟᱨᱥᱟᱞ ᱠᱟᱰᱟᱧ ᱜᱩᱯᱤ᱾ ᱠᱟᱰᱟᱧ ᱜᱩᱯᱤ ᱛᱮᱫᱮᱡ ᱢᱟᱨᱥᱟᱞ ᱵᱤᱠᱚᱞ ᱡᱤᱣᱤ ᱪᱤᱠᱟᱹᱧ ᱨᱟᱲᱮᱡ, ᱯᱨᱤᱭᱟᱹᱧ ᱱᱚᱨᱚᱢ ᱢᱚᱱᱮᱨ ᱠᱟᱛᱷᱟᱧ ᱨᱟᱦᱟ ᱨᱟᱲᱟ, ᱱᱟᱢᱟ ᱱᱩᱭᱦᱟᱹᱨ ᱛᱤᱨᱭᱟᱹ ᱨᱮᱜᱮ ᱜᱟᱵᱟᱱ ᱟᱠᱟᱱᱟ᱾ ᱳ ᱢᱟᱹᱨᱤ᱾ ᱯᱷᱟᱭᱱᱟᱞ ᱠᱟᱛᱮ ᱠᱚ ᱵᱷᱤᱰᱤᱭᱳ ᱯᱮ ᱧᱮᱞ ᱠᱮᱫᱟ, ᱛᱚ ᱱᱤᱭᱟᱹ ᱵᱷᱤᱰᱤᱭᱳ ᱨᱮᱱᱟᱜ ᱥᱮᱨᱮᱧ ᱨᱮᱱᱟᱜ ᱢᱚᱛᱞᱚᱵ ᱫᱚ ᱱᱤᱭᱟᱹ ᱜᱮ ᱦᱩᱭᱩᱜ ᱠᱟᱱᱟ, ᱟᱜᱟᱨ ᱟᱯᱮ ᱨᱮᱱ ᱡᱟᱦᱟᱸᱭ ᱵᱟᱹᱦᱩ ᱠᱩᱲᱤ ᱠᱚ ᱫᱟᱹᱲ ᱵᱟᱹᱜᱤ ᱟᱠᱟᱫ ᱯᱮᱭᱟ, ᱭᱟ ᱯᱷᱤᱨ ᱡᱟᱦᱟᱱᱟᱜ ᱠᱚ ᱪᱷᱟᱰᱟ ᱪᱷᱟᱹᱰᱤ ᱟᱠᱟᱫ ᱯᱮᱭᱟ, ᱭᱟ ᱯᱷᱤᱨ ᱡᱟᱦᱟᱱᱟᱜ ᱯᱨᱚᱵᱞᱮᱢ ᱛᱮ ᱠᱩᱪ ᱱᱟ ᱠᱩᱪ ᱥᱤᱪᱩᱭᱮᱥᱚᱱ ᱦᱩᱭᱛᱮ ᱟᱯᱮ ᱠᱚ ᱵᱟᱯᱟᱜ ᱠᱟᱱᱟ, ᱴᱷᱤᱠ ᱜᱮᱭᱟ᱾ ᱛᱚ ᱚᱱᱟ ᱵᱤᱪ ᱨᱮᱱᱟᱜ ᱥᱮᱨᱮᱧ ᱠᱟᱱ ᱜᱮᱭᱟ, ᱡᱟᱦᱟᱸ ᱫᱚ ᱟᱯᱮᱭᱟᱜ ᱢᱚᱱᱮ ᱛᱟᱠᱞᱤᱯ ᱛᱟᱦᱮᱱ ᱠᱟᱱ ᱠᱷᱟᱡ, ᱭᱟ ᱯᱷᱤᱨ ᱟᱹᱰᱤ ᱟᱭᱢᱟ ᱜᱟᱱ ᱦᱩᱫᱤᱥ ᱜᱩᱱᱟᱹᱱ ᱢᱤᱫᱴᱮᱡ ᱵᱟᱹᱦᱩ ᱠᱩᱲᱤ ᱵᱟᱹᱜᱤᱭᱟᱢ ᱠᱷᱟᱱ ᱟᱭᱢᱟ ᱨᱚᱠᱚᱢ ᱥᱚᱪᱟᱣ ᱦᱤᱡᱩᱜ ᱠᱟᱱᱟ, ᱟᱭᱢᱟ ᱠᱟᱹᱢᱤ ᱠᱷᱟᱹᱴᱩᱣᱟᱹ ᱵᱟᱝ ᱦᱩᱭ ᱫᱟᱲᱮᱭᱟᱜ ᱠᱟᱱᱟ, ᱭᱟ ᱯᱷᱤᱨ ᱢᱤᱫ ᱵᱟᱹᱦᱩ ᱠᱩᱲᱤ ᱠᱷᱟᱹᱛᱤᱨ ᱛᱮ ᱟᱭᱢᱟ ᱞᱮᱠᱟᱱ ᱚᱲᱟᱜ ᱫᱩᱣᱟᱹᱨ ᱵᱟᱝ ᱥᱟᱢᱵᱲᱟᱜ ᱠᱟᱱᱟ, ᱥᱮ ᱵᱟᱝ? ᱛᱚ ᱚᱱᱠᱟ ᱜᱮ ᱱᱤᱭᱟᱹ ᱵᱷᱤᱰᱤᱭᱳ ᱫᱚ ᱚᱱᱟ ᱞᱟᱹᱜᱤᱫ ᱠᱚ ᱵᱮᱱᱟᱣ ᱠᱟᱫᱟ, ᱛᱟᱠᱤ ᱡᱟᱦᱟᱸᱭ ᱥᱟᱶ ᱩᱱᱟᱹᱜ ᱜᱷᱚᱴᱱᱟ ᱦᱩᱭ ᱠᱟᱱᱟ, ᱫᱚᱨᱚᱫ ᱛᱟᱠᱞᱤᱯ ᱨᱮ ᱢᱮᱱᱟᱜ ᱯᱮᱭᱟ, ᱛᱚ ᱟᱯᱮᱭᱟᱜ ᱢᱚᱱᱮ ᱠᱷᱩᱥᱤ ᱫᱚᱦᱚᱭ ᱞᱟᱹᱜᱤᱫ ᱟᱯᱮ ᱡᱟᱦᱟᱸᱭ ᱠᱚ ᱦᱟᱺᱰᱤ ᱯᱟᱹᱣᱨᱟᱹ ᱯᱮ ᱧᱩᱭᱫᱟ, ᱭᱟ ᱯᱷᱤᱨ ᱡᱟᱦᱟᱸᱭ ᱠᱚ ᱡᱟᱦᱟᱱᱟᱜ ᱵᱟᱝ ᱡᱟᱦᱟᱱᱟᱜ ᱯᱮ ᱪᱮᱠᱟᱭᱮᱫ ᱠᱟᱱᱟ, ᱵᱚᱞᱮ ᱤᱧ ᱫᱚ ᱨᱟᱹᱥᱠᱟᱹᱧ ᱛᱟᱦᱮᱱᱟ ᱦᱟᱢᱮᱥᱟ, ᱥᱮ ᱵᱟᱝ? ᱛᱚ ᱯᱞᱤᱡ ᱵᱷᱤᱰᱤᱭᱳ ᱪᱮᱫ ᱞᱮᱠᱟ ᱯᱮ ᱛᱚᱨᱟ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱵᱷᱤᱰᱤᱭᱳ ᱢᱚᱡᱽ ᱯᱮ ᱠᱷᱟᱱ ᱞᱟᱭᱤᱠ ᱯᱮ, ᱰᱤᱥᱞᱟᱭᱤᱠ ᱯᱮ, ᱟᱨ ᱦᱤᱡᱩᱜ ᱵᱞᱚᱜ ᱥᱟᱵᱥᱠᱨᱟᱭᱤᱵ ᱯᱮ, ᱵᱚᱛᱟᱨ ᱥᱟᱢᱱᱟ᱾ Okay, thank you so much.